ᱜᱚᱢᱠᱮ ᱠᱚ ᱡᱚᱦᱟᱨ ᱡᱚᱦᱟᱨ ᱜᱮ᱾ ᱜᱚᱢᱠᱮ ᱠᱚ, ᱨᱟᱡᱽᱯᱟᱞ ᱭᱟᱫᱚᱵ ᱛᱮᱦᱮᱧ ᱟᱛᱟ ᱯᱟᱛᱟ ᱞᱟ ᱯᱟᱛᱟ ᱱᱚᱣᱟ ᱢᱩᱵᱷᱤ ᱠᱷᱟᱹᱛᱤᱨ ᱛᱮ ᱛᱤᱦᱟᱲ ᱡᱮᱞ ᱮ ᱪᱟᱞᱟᱣ ᱟᱠᱟᱱᱟ᱾ ᱮᱱᱠᱷᱟᱱ ᱱᱚᱣᱟ ᱢᱩᱵᱷᱤ ᱠᱷᱟᱹᱛᱤᱨ ᱛᱮ ᱛᱤᱦᱟᱲ ᱡᱮᱞ ᱮ ᱪᱟᱞᱟᱣ ᱟᱠᱟᱱᱟ ᱪᱮᱫ ᱞᱟᱹᱜᱤᱫ ᱟᱨ ᱪᱮᱫᱟᱜ ᱠᱚ ᱤᱫᱤ ᱠᱮᱫᱮᱭᱟ? ᱪᱮᱫ ᱜᱟᱹᱞᱛᱤ ᱛᱟᱦᱮᱸ ᱠᱟᱱᱟ? ᱪᱮᱫ 5 ᱠᱟᱨᱳᱲ ᱴᱟᱠᱟ ᱞᱳᱱ ᱜᱮ ᱠᱷᱟᱹᱛᱤᱨ ᱛᱮᱜᱮ ᱪᱟᱞᱟᱣ ᱠᱟᱱᱟ, ᱥᱮ ᱵᱚᱞᱤᱣᱩᱰ ᱨᱮ ᱟᱨᱦᱚᱸ ᱡᱟᱦᱟᱱᱟᱜ ᱠᱟᱨᱚᱱ ᱢᱮᱱᱟᱜᱼᱟ, ᱚᱱᱟ ᱠᱷᱟᱹᱛᱤᱨ ᱛᱮ ᱪᱟᱞᱟᱣ ᱠᱟᱱᱟ? ᱛᱮᱦᱮᱧ ᱵᱚᱞᱤᱣᱩᱰ ᱨᱮᱱ ᱥᱮᱬᱟ ᱥᱮᱬᱟ ᱠᱚ actor, actress, producer, writer, film maker, project investor ᱚᱠᱚᱭ ᱦᱚᱸ ᱚᱠᱚᱭ ᱵᱟᱝ ᱠᱚ ᱜᱚᱲᱚᱣᱟᱭ ᱠᱟᱱᱟ ᱨᱟᱡᱽᱯᱟᱞ ᱭᱟᱫᱚᱵ᱾ ᱚᱠᱚᱭ ᱠᱚ ᱥᱟᱞᱟᱜ ᱮ ᱠᱟᱹᱢᱤ ᱟᱠᱟᱫ ᱥᱤᱱᱮᱢᱟ ᱨᱮ, ᱦᱤᱨᱳ ᱠᱚ ᱥᱟᱞᱟᱜ, ᱦᱤᱨᱳᱭᱤᱱ ᱠᱚ ᱥᱟᱞᱟᱜ, ᱯᱨᱚᱰᱭᱩᱥᱟᱨ ᱠᱚ ᱥᱟᱞᱟᱜ, ᱟᱨᱦᱚᱸ ᱮᱢᱟᱱ ᱛᱮᱱ ᱡᱟᱦᱟᱱ ᱠᱚ ᱢᱮᱱᱟᱜ ᱠᱚ ᱵᱚᱞᱤᱣᱩᱰ ᱨᱮ, ᱩᱱᱠᱩ ᱠᱚ ᱥᱟᱞᱟᱜ ᱮ ᱠᱟᱹᱢᱤ ᱟᱠᱟᱫ, ᱩᱱᱠᱩ ᱦᱚᱸ ᱪᱮᱫᱟᱜ ᱵᱟᱝ ᱠᱚ ᱜᱚᱲᱚᱣᱟᱭ ᱠᱟᱱᱟ ᱛᱮᱦᱮᱧ? ᱟᱭᱢᱟ ᱠᱤᱪᱷᱩ ᱵᱟᱰᱟᱭ ᱨᱮᱭᱟᱜ ᱢᱮᱱᱟᱜᱼᱟ᱾ ᱛᱤᱦᱟᱲ ᱡᱮᱞ ᱨᱮ ᱛᱤᱱᱟᱹᱜ ᱫᱤᱱᱮ ᱛᱟᱦᱮᱱᱟ ᱟᱵᱚᱨᱮᱱ ᱱᱩᱭ ᱨᱟᱡᱽᱯᱟᱞ ᱭᱟᱫᱚᱵ? ᱨᱟᱡᱽᱯᱟᱞ ᱭᱟᱫᱚᱵ, ᱟᱯᱮ ᱤᱧ ᱟᱵᱚ ᱯᱟᱵᱽᱞᱤᱠ ᱱᱩᱭ ᱛᱤᱱᱟᱹᱜ ᱜᱟᱱ ᱥᱟᱯᱳᱨᱴ ᱨᱮᱭᱟᱜ ᱫᱚᱨᱠᱟᱨ ᱢᱮᱱᱟᱜᱼᱟ? ᱟᱨ ᱵᱚᱞᱤᱣᱩᱰ ᱨᱮᱱ ᱚᱠᱚᱭ ᱠᱚ ᱮᱠᱴᱟᱨ ᱥᱮ ᱚᱠᱚᱭ ᱠᱚ ᱱᱩᱭ ᱠᱚ ᱜᱚᱲᱚᱣᱟᱭ ᱠᱟᱱᱟ ᱛᱮᱦᱮᱧᱟᱜ ᱫᱤᱱ ᱨᱮ, ᱚᱱᱟ ᱵᱚᱱ ᱵᱟᱰᱟᱭᱟ᱾ ᱟᱨ ᱟᱵᱚ ᱥᱟᱱᱛᱟᱞ ᱠᱨᱤᱭᱮᱴᱟᱨ ᱨᱮᱱ ᱠᱤᱪᱷᱩ ᱠᱚᱲᱟ ᱠᱚ ᱢᱮᱱᱟᱜ ᱠᱚᱣᱟ, ᱡᱟᱦᱟᱸ ᱫᱚ ᱯᱩᱨᱟᱹᱯᱩᱨᱤ ᱯᱷᱟᱨᱪᱟ ᱯᱷᱟᱨᱪᱟ ᱤᱱᱯᱷᱚᱨᱢᱮᱥᱚᱱ ᱵᱟᱝ ᱠᱚ ᱮᱢᱟᱵᱚ ᱠᱟᱱᱟ᱾ ᱟᱨ ᱚᱱᱟ ᱠᱷᱟᱹᱛᱤᱨ ᱛᱮ ᱢᱮᱱᱟᱭᱟ ᱵᱷᱤᱢ ᱥᱚᱨᱮᱱ, ᱯᱩᱨᱟᱹᱯᱩᱨᱤ ᱯᱷᱟᱨᱪᱟ ᱯᱷᱟᱨᱪᱟ ᱟᱵᱚ ᱤᱱᱯᱷᱚᱨᱢᱮᱥᱚᱱ ᱮ ᱮᱢᱟᱵᱚᱱᱟ᱾ ᱫᱮᱞᱟ ᱮᱱᱠᱷᱟᱱ ᱟᱨ ᱵᱟᱝ ᱫᱮᱨᱤ ᱠᱟᱛᱮ ᱵᱚᱱ ᱵᱟᱲᱟᱭ ᱠᱟᱜ ᱞᱮᱜᱮ᱾ ᱵᱚᱭᱦᱟ ᱠᱚ, ᱤᱭᱩᱴᱤᱭᱩᱵ ᱨᱮ ᱥᱮᱱ ᱠᱟᱛᱮ ᱥᱟᱨᱪ ᱞᱮᱠᱷᱟᱱ ᱟᱹᱰᱤ ᱜᱟᱱ ᱧᱩᱛᱩᱢ ᱵᱚᱱ ᱧᱟᱢᱟ, ᱟᱹᱰᱤ ᱜᱟᱱ ᱦᱚᱲ ᱠᱚ ᱧᱟᱢ, ᱟᱹᱰᱤ ᱜᱟᱱ ᱧᱩᱛᱩᱢ ᱦᱚᱲ ᱵᱚᱱ ᱧᱟᱢ ᱠᱚᱣᱟ, ᱡᱟᱦᱟᱸ ᱫᱚ ᱨᱟᱡᱽᱯᱟᱞ ᱭᱟᱫᱚᱵ ᱡᱮᱞ ᱠᱷᱟᱱᱟ ᱨᱮ ᱪᱮᱫᱟᱜ ᱢᱮᱱᱟᱭᱟ, ᱱᱚᱣᱟ ᱤᱫᱤ ᱠᱟᱛᱮ ᱠᱚ ᱞᱟᱹᱭ ᱟᱠᱟᱫ᱾ ᱚᱱᱠᱟ ᱜᱮ ᱟᱵᱚ ᱦᱚᱸ ᱟᱛᱟ ᱯᱟᱛᱟ ᱞᱟ ᱯᱟᱛᱟ ᱱᱚᱰᱮ ᱠᱷᱚᱱ ᱵᱚᱱ ᱮᱦᱚᱵᱟ, ᱪᱮᱫᱟᱜ ᱥᱮ ᱱᱚᱣᱟ ᱥᱤᱱᱮᱢᱟ ᱠᱷᱟᱹᱛᱤᱨ ᱛᱮᱜᱮ ᱟᱵᱚᱨᱮᱱ ᱨᱟᱡᱽᱯᱟᱞ ᱭᱟᱫᱚᱵ ᱛᱮᱦᱮᱧ ᱡᱮᱞ ᱠᱷᱟᱱᱟ ᱨᱮᱭ ᱵᱚᱞᱚ ᱟᱠᱟᱱᱟ, ᱛᱤᱦᱟᱲ ᱡᱮᱞ ᱨᱮ᱾ ᱢᱟᱲᱟᱝ ᱨᱮᱜᱮᱧ ᱞᱟᱹᱭ ᱟᱯᱮ ᱞᱟᱹᱜᱤᱫ, ᱛᱤᱦᱟᱲ ᱡᱮᱞ ᱨᱮ 6 ᱢᱟᱥᱮ ᱛᱟᱦᱮᱱᱟ, 6 ᱢᱟᱥ ᱨᱮᱭᱟᱜ ᱥᱟᱡᱟ ᱠᱟᱴᱟᱣ ᱞᱟᱜᱟᱣ ᱮᱭᱟ᱾ ᱮᱱᱠᱷᱟᱱ 6 ᱢᱟᱥ ᱨᱮᱭᱟᱜ ᱥᱟᱡᱟ ᱠᱟᱴᱟᱣ ᱞᱟᱜᱟᱣ ᱮᱭᱟ ᱪᱮᱫᱟᱜ? ᱫᱮᱞᱟ ᱱᱚᱣᱟ ᱠᱟᱹᱦᱱᱤ ᱜᱮ ᱮᱦᱚᱵ ᱠᱷᱚᱱ ᱵᱚᱱ ᱞᱟᱹᱭ ᱮᱦᱚᱵ ᱠᱟᱜ ᱞᱮᱜᱮ᱾ ᱟᱵᱚᱨᱮᱱ ᱨᱟᱡᱽᱯᱟᱞ ᱭᱟᱫᱚᱵ ᱞᱟᱸᱫᱟ ᱢᱩᱨᱟᱹᱭ ᱦᱚᱲ ᱠᱟᱱᱟᱭ, ᱞᱟᱯᱴᱟᱨ ᱮᱠᱴᱟᱨ ᱠᱟᱱᱟᱭ, ᱟᱵᱚ ᱠᱚᱢᱮᱰᱤᱭᱟᱱ ᱮᱠᱴᱟᱨ ᱠᱟᱱᱟᱭ᱾ ᱡᱟᱦᱟᱸᱴᱟᱜ ᱥᱤᱱᱮᱢᱟ ᱨᱮ ᱱᱩᱭ ᱢᱮᱱᱟᱭᱟ, ᱢᱟᱱᱮ ᱚᱱᱟ ᱨᱮᱫᱚ ᱞᱟᱡ ᱦᱚᱵᱚᱨ ᱠᱟᱛᱮ ᱞᱟᱸᱫᱟ ᱨᱮᱭᱟᱜ ᱠᱟᱹᱦᱱᱤ ᱢᱮᱱᱟᱜᱼᱟ᱾ ᱚᱱᱟ ᱥᱟᱞᱟᱜ ᱥᱟᱞᱟᱜ ᱛᱮ ᱟᱵᱚ ᱟᱹᱰᱤ ᱠᱷᱩᱥᱤ ᱵᱚᱱ ᱟᱹᱭᱠᱟᱹᱣᱟ᱾ ᱟᱨ ᱚᱠᱟ ᱫᱚ ᱰᱤᱯᱨᱮᱥᱚᱱ ᱨᱮ, ᱚᱠᱟ ᱫᱚ ᱟᱹᱰᱤ ᱪᱤᱱᱛᱟᱹ ᱨᱮᱵᱚᱱ ᱛᱟᱦᱮᱱᱟ, ᱨᱟᱡᱽᱯᱟᱞ ᱭᱟᱫᱚᱵᱟᱜ ᱥᱤᱱᱮᱢᱟ ᱢᱩᱵᱷᱤ ᱠᱚ ᱧᱮᱞ ᱠᱟᱛᱮ ᱰᱤᱯᱨᱮᱥᱚᱱ ᱠᱷᱚᱱ ᱵᱚᱱ ᱩᱰᱩᱠ ᱟᱠᱟᱱᱟ ᱟᱹᱰᱤ ᱜᱟᱱ ᱦᱚᱲ᱾ ᱪᱤᱱᱛᱟᱹ ᱫᱷᱟᱨᱟ ᱠᱷᱚᱱ ᱵᱚᱱ ᱜᱩᱱᱟᱹᱱ ᱪᱤᱱᱛᱟᱹ ᱛᱮ ᱡᱟᱨᱚ ᱠᱚ ᱚᱱᱠᱟᱱ ᱦᱚᱲ ᱦᱚᱸᱠᱚ ᱩᱰᱩᱠ ᱟᱠᱟᱱᱟ᱾ ᱛᱮᱡᱽ ᱱᱩᱭ ᱨᱟᱡᱽᱯᱟᱞ ᱭᱟᱫᱚᱵᱟᱜ ᱯᱷᱤᱞᱢ ᱧᱮᱞ ᱠᱟᱛᱮ ᱞᱟᱸᱫᱟ ᱞᱟᱸᱫᱟ ᱛᱮ ᱥᱩᱠ ᱨᱮᱠᱚ ᱥᱮᱱ ᱥᱮᱴᱮᱨ ᱟᱠᱟᱱᱟ ᱨᱟᱡᱽᱯᱟᱞ ᱭᱟᱫᱚᱵᱟᱜ ᱥᱤᱱᱮᱢᱟ ᱧᱮᱞ ᱠᱟᱛᱮ᱾ ᱛᱮᱦᱮᱧ ᱩᱱᱤ ᱜᱮ ᱫᱩᱠ ᱨᱮ ᱢᱮᱱᱟᱭᱟ, ᱟᱛᱟ ᱯᱟᱛᱟ ᱞᱟ ᱯᱟᱛᱟ ᱠᱷᱟᱹᱛᱤᱨ ᱛᱮ᱾ ᱫᱮᱞᱟ, ᱱᱚᱜᱼᱚᱭ ᱟᱛᱟ ᱯᱟᱛᱟ ᱞᱟ ᱯᱟᱛᱟ ᱱᱚᱣᱟ ᱥᱤᱱᱮᱢᱟ ᱨᱮᱱ ᱯᱨᱚᱰᱭᱩᱥᱟᱨ ᱠᱟᱱ ᱜᱮᱭᱟᱭ ᱟᱵᱚᱨᱮᱱ ᱨᱟᱡᱽᱯᱟᱞ ᱭᱟᱫᱚᱵ, ᱥᱮ ᱢᱮᱱ ᱫᱟᱲᱮᱭᱟᱜ ᱟᱢ ᱡᱮ ᱱᱚᱣᱟ ᱟᱛᱟ ᱯᱟᱛᱟ ᱞᱟ ᱯᱟᱛᱟ ᱱᱚᱣᱟ ᱢᱩᱵᱷᱤ ᱠᱷᱟᱹᱛᱤᱨ ᱛᱮᱜᱮ ᱩᱱᱤ 5 ᱞᱟᱠᱷ ᱴᱟᱠᱟ ᱞᱳᱱᱮ ᱦᱟᱛᱟᱣ ᱞᱮᱫᱼᱟ ᱢᱤᱫᱴᱮᱱ ᱵᱤᱡᱽᱱᱮᱥᱢᱮᱱ ᱴᱷᱮᱱ ᱠᱷᱚᱡ᱾ ᱵᱤᱡᱽᱱᱮᱥᱢᱮᱱ ᱴᱷᱮᱱ ᱠᱷᱚᱡ ᱮ ᱦᱟᱛᱟᱣ ᱞᱮᱫᱟ 5 ᱞᱟᱠᱷ ᱴᱟᱠᱟ, ᱥᱚᱨᱤ, 5 ᱠᱟᱨᱳᱲ ᱴᱟᱠᱟ, 5 ᱠᱟᱨᱳᱲ ᱴᱟᱠᱟ ᱞᱳᱱᱮ ᱦᱟᱛᱟᱣ ᱞᱮᱫᱼᱟ᱾ ᱱᱚᱣᱟ ᱟᱛᱟ ᱯᱟᱛᱟ ᱞᱟ ᱯᱟᱛᱟ ᱵᱟᱝ ᱪᱟᱞᱟᱣ ᱞᱮᱱᱟ ᱟᱨ ᱴᱟᱠᱟ ᱵᱟᱝ ᱩᱴᱷᱟᱹᱣ ᱞᱮᱱᱟ᱾ 5 ᱠᱟᱨᱳᱲ ᱴᱟᱠᱟ ᱵᱟᱝ ᱩᱴᱷᱟᱹᱣ ᱞᱮᱱ ᱠᱷᱟᱹᱛᱤᱨ ᱛᱮ ᱱᱩᱭ ᱱᱚᱣᱟ 5 ᱞᱟᱠᱷ ᱴᱟᱠᱟ ᱵᱟᱭ ᱨᱩᱣᱟᱹᱲ ᱫᱟᱲᱮᱭᱟᱫᱟ᱾ ᱟᱨ ᱠᱟᱛᱷᱟ ᱱᱚᱣᱟ ᱛᱟᱦᱮᱸ ᱠᱟᱱᱟ, ᱱᱚᱣᱟ ᱥᱤᱱᱮᱢᱟ ᱪᱟᱞᱟᱣ ᱞᱮᱱᱠᱷᱟᱱ 5 ᱠᱟᱨᱳᱲ ᱨᱮᱭᱟᱜ ᱥᱩᱫ ᱥᱚᱢᱮᱛ ᱩᱱᱤ ᱮᱢᱟᱣᱟᱭᱟ, ᱱᱚᱝᱠᱟ ᱠᱟᱛᱷᱟ ᱛᱟᱦᱮᱸ ᱠᱟᱱᱟ᱾ ᱠᱳᱨᱴ ᱨᱮ ᱠᱮᱥ ᱪᱟᱞᱟᱣ ᱮᱱᱟ ᱱᱚᱣᱟ ᱠᱷᱟᱹᱛᱤᱨ ᱛᱮ ᱡᱮ 5 ᱠᱟᱨᱳᱲ ᱴᱟᱠᱟ ᱩᱱᱤ ᱵᱤᱡᱽᱱᱮᱥᱢᱮᱱ ᱮ ᱤᱭᱟᱹ ᱠᱮᱫᱟ ᱡᱮ 5 ᱠᱟᱨᱳᱲ ᱴᱟᱠᱟ ᱱᱩᱭ ᱨᱟᱡᱽᱯᱟᱞ ᱭᱟᱫᱚᱵ ᱮ ᱤᱧ ᱴᱷᱮᱱ ᱠᱷᱚᱱ ᱦᱟᱛᱟᱣ ᱞᱮᱫᱟ, ᱢᱮᱱᱠᱷᱟᱱ ᱱᱤᱛ ᱫᱷᱟᱹᱵᱤᱡ ᱨᱮᱦᱚᱸ ᱵᱟᱭ ᱤᱢᱟᱹᱧ ᱠᱟᱱᱟ᱾ ᱱᱚᱝᱠᱟ ᱟᱭᱢᱟ ᱫᱤᱱ ᱠᱳᱨᱴ ᱨᱮ ᱪᱟᱞᱟᱜ ᱛᱮᱜᱮ ᱛᱟᱦᱮᱸᱭᱮᱱᱟ᱾ ᱟᱨ ᱛᱟᱞᱟᱨᱮ ᱢᱤᱫᱴᱮᱱ ᱮ ᱜᱟᱹᱞᱛᱤᱭᱮᱫᱟ, ᱡᱟᱦᱟᱸ ᱫᱚ ᱨᱟᱡᱽᱯᱟᱞ ᱭᱟᱫᱚᱵ ᱡᱮ 5 ᱞᱟᱠᱷ ᱴᱟᱠᱟ, ᱢᱤᱫᱴᱮᱱ ᱴᱟᱠᱟ, 5 ᱞᱟᱠᱷ ᱴᱟᱠᱟ ᱡᱚᱠᱷᱚᱱ ᱥᱩᱫ ᱵᱤᱭᱟᱡᱽ ᱤᱫᱤ ᱠᱟᱛᱮ 9 ᱠᱟᱨᱳᱲ, ᱥᱚᱨᱤ, 5 ᱠᱟᱨᱳᱲ ᱴᱟᱠᱟ ᱡᱚᱠᱷᱚᱱ ᱥᱩᱫ ᱵᱤᱭᱟᱡᱽ ᱞᱟᱜᱟᱣ ᱠᱟᱛᱮ 9 ᱠᱟᱨᱳᱲ ᱴᱟᱠᱟ ᱦᱩᱭᱱᱟ, ᱛᱟᱞᱟᱨᱮ ᱪᱤᱠᱟᱹᱜ ᱠᱟᱱᱟ, ᱨᱟᱡᱽᱯᱟᱞ ᱭᱟᱫᱚᱵ ᱢᱤᱫᱴᱮᱱ ᱪᱮᱠ ᱮ ᱤᱥᱩᱭᱮᱫ ᱠᱟᱱᱟ᱾ ᱢᱟᱱᱮ ᱩᱱᱤ ᱵᱤᱡᱽᱱᱮᱥᱢᱮᱱᱟᱜ ᱧᱩᱛᱩᱢ ᱛᱮ ᱱᱚᱜᱼᱚᱭ 5 ᱠᱟᱨᱳᱲ ᱴᱟᱠᱟᱧ ᱮᱢᱟᱢ ᱠᱟᱱᱟ, ᱥᱮ ᱱᱚᱝᱠᱟᱱᱟᱜ ᱛᱤᱱᱟᱹᱜ ᱢᱤᱫᱴᱮᱱ ᱴᱟᱠᱟ ᱚᱱᱟ ᱵᱟᱹᱧ ᱵᱟᱲᱟᱭᱟ, ᱛᱤᱱᱟᱹᱜ ᱪᱮᱠ ᱨᱮᱭᱟᱜ ᱛᱤᱱᱟᱹᱜ ᱴᱟᱠᱟ ᱛᱟᱦᱮᱸ ᱠᱟᱱᱟ ᱚᱱᱟ ᱵᱟᱹᱧ ᱵᱟᱲᱟᱭᱟ᱾ ᱚᱱᱟ ᱠᱳᱨᱴ ᱨᱮᱭ ᱥᱟᱵᱢᱤᱴ ᱮᱫ ᱠᱟᱱᱟ, ᱢᱟᱱᱮ ᱡᱚᱢᱟᱭᱮᱫ ᱠᱟᱱᱟ ᱠᱳᱨᱴ ᱨᱮ ᱨᱟᱡᱽᱯᱟᱞ ᱭᱟᱫᱚᱵ, ᱡᱮ ᱠᱳᱨᱴ ᱮ ᱢᱮᱛᱟᱭ ᱠᱟᱱᱟ ᱤᱧ ᱴᱟᱠᱟᱧ ᱡᱚᱢᱟᱭᱮᱫᱟ, ᱱᱚᱜᱼᱚᱭ ᱪᱮᱠ ᱤᱧ ᱡᱚᱢᱟᱭᱮᱫᱟ᱾ ᱟᱨ ᱚᱱᱟ ᱪᱮᱠ ᱨᱮᱭᱟᱜ ᱮᱠᱟᱣᱩᱱᱴ ᱨᱮ ᱴᱟᱠᱟ ᱩᱱᱟᱹᱜ ᱵᱟᱹᱱᱩᱜᱼᱟ᱾ ᱟᱨ ᱵᱟᱹᱱᱩᱜ ᱠᱷᱟᱹᱛᱤᱨ ᱛᱮᱜᱮ ᱫᱤᱱ ᱡᱚᱠᱷᱚᱱ ᱯᱟᱨᱚᱢ ᱮᱱᱟ, ᱚᱱᱟ ᱫᱤᱱ ᱵᱷᱤᱛᱨᱤ ᱨᱮ ᱚᱱᱟ ᱴᱟᱠᱟ ᱵᱟᱝ ᱪᱟᱞᱟᱣ ᱞᱮᱱᱟ ᱩᱱᱤ ᱚᱠᱚᱭ ᱴᱷᱮᱡ ᱠᱷᱚᱱ ᱨᱤᱱ ᱮ ᱦᱟᱛᱟᱣ ᱞᱮᱫ ᱥᱮ ᱫᱷᱟᱨᱮ ᱦᱟᱛᱟᱣ ᱞᱮᱫ ᱩᱱᱤ ᱴᱷᱮᱡ᱾ ᱟᱨ ᱚᱱᱠᱟ ᱞᱮᱠᱟᱛᱮ ᱚᱱᱟ ᱪᱮᱠ ᱫᱚ ᱪᱮᱠ ᱵᱟᱣᱩᱱᱥ ᱮᱱᱟ᱾ ᱪᱮᱠ ᱵᱟᱣᱩᱱᱥ ᱮᱱ ᱠᱷᱟᱡ ᱜᱮ ᱠᱳᱨᱴ ᱟᱜ ᱯᱟᱹᱛᱭᱟᱹᱣ ᱪᱟᱵᱟᱭᱮᱱᱟ ᱡᱮ ᱨᱟᱡᱽᱯᱟᱞ ᱭᱟᱫᱚᱵ ᱫᱚ ᱠᱳᱨᱴ ᱥᱟᱞᱟᱜ ᱵᱤᱥᱥᱟᱥ ᱜᱷᱟᱛᱚᱠᱚᱛᱟ ᱠᱮᱫᱟᱭ᱾ ᱢᱮᱱ ᱠᱮᱫᱟᱭ ᱡᱮ ᱤᱧ 5 ᱞᱟᱠᱷ ᱴᱟᱠᱟᱧ ᱮᱢᱚᱜ ᱜᱤᱭᱟᱹᱧ, ᱱᱚᱜᱼᱚᱭ ᱪᱮᱠ ᱤᱧ ᱮᱢ ᱮᱱᱟ, ᱢᱮᱱᱠᱷᱟᱱ ᱵᱟᱭ ᱮᱢ ᱞᱮᱱᱟ᱾ ᱢᱟᱱᱮ ᱵᱤᱥᱥᱟᱥ ᱜᱷᱟᱛᱚᱠᱚᱛᱟ᱾ ᱱᱚᱜᱼᱚᱭ ᱡᱮ ᱪᱮᱠ ᱵᱟᱣᱩᱱᱥ ᱮᱱᱟ ᱟᱨ ᱠᱳᱨᱴ ᱮ ᱵᱩᱡᱷᱟᱹᱣ ᱠᱮᱫᱟ ᱡᱮ ᱤᱧ ᱥᱟᱞᱟᱜ, ᱟᱭᱤᱱ ᱥᱟᱞᱟᱜ, ᱠᱟᱹᱱᱩᱱ ᱥᱟᱞᱟᱜ ᱟᱵᱚᱨᱮᱱ ᱨᱟᱡᱽᱯᱟᱞ ᱭᱟᱫᱚᱵ ᱮ ᱚᱱᱟ ᱫᱚ ᱠᱷᱮᱞᱳᱰ ᱠᱮᱫᱟ, ᱵᱤᱥᱥᱟᱥ ᱜᱷᱟᱛᱚᱠᱚᱛᱟ ᱠᱮᱫᱟᱭ᱾ ᱛᱚ ᱱᱚᱜᱼᱚ ᱱᱚᱣᱟ ᱪᱮᱠ ᱵᱟᱣᱩᱱᱥ ᱠᱷᱟᱹᱛᱤᱨ ᱛᱮᱜᱮ ᱱᱩᱭ ᱫᱚ ᱛᱤᱦᱟᱲ ᱡᱮᱞ ᱨᱮ ᱪᱟᱞᱟᱜ ᱞᱟᱜᱟᱣ ᱫᱮᱭᱟ᱾ ᱚᱱᱟ ᱞᱟᱦᱟ ᱨᱮᱦᱚᱸ ᱩᱱᱤ ᱠᱩᱨᱩᱢᱩᱴᱩ ᱞᱮᱫᱟ ᱡᱮ ᱡᱮᱞᱠᱷᱟᱱᱟ ᱡᱟᱛᱮ ᱵᱟᱝ ᱪᱟᱞᱟᱜ ᱦᱩᱭᱩᱜ ᱛᱟᱭ᱾ ᱟᱨ ᱚᱱᱮ ᱡᱮ ᱪᱮᱠ ᱵᱟᱣᱩᱱᱥ ᱮᱱ ᱟᱨ ᱚᱯᱚᱢᱟᱱ ᱠᱮᱫ ᱟᱭᱤᱱ, ᱚᱱᱟ ᱠᱷᱟᱹᱛᱤᱨ ᱛᱮ ᱩᱱᱤ ᱠᱳᱨᱴ ᱨᱟᱡᱽᱯᱟᱞ ᱭᱟᱫᱚᱵ ᱮ ᱢᱮᱛᱟ ᱫᱮᱭᱟ ᱡᱮ ᱟᱢ ᱫᱚ ᱥᱮᱨᱮᱱᱰᱟᱨᱚᱜ ᱢᱮ ᱟᱨ ᱡᱮᱞ ᱠᱷᱟᱴᱟᱜ ᱢᱮ᱾ ᱟᱨ ᱚᱱᱠᱟ ᱞᱮᱠᱟ ᱛᱮᱜᱮ ᱢᱩᱪᱟᱹᱫ ᱨᱮ ᱵᱚᱲᱦᱮᱭᱮᱱᱟ, ᱵᱟᱫᱽᱫᱷᱚᱭᱮᱱᱟᱭ ᱨᱟᱡᱽᱯᱟᱞ ᱭᱟᱫᱚᱵ ᱥᱮᱨᱮᱱᱰᱟᱨᱚᱜ ᱞᱟᱹᱜᱤᱫ᱾ ᱟᱨ ᱥᱮᱨᱮᱱᱰᱟᱨ ᱱᱟᱭ, ᱥᱮᱨᱮᱱᱰᱟᱨ ᱛᱟᱭᱚᱢ ᱛᱤᱦᱟᱲ ᱡᱮᱞ ᱨᱮᱠᱚ ᱤᱫᱤ ᱠᱮᱫᱮᱭᱟ ᱮᱠᱫᱚᱢ 5 ᱯᱷᱮᱵᱽᱨᱩᱣᱟᱨᱤ 2026 ᱛᱟᱹᱨᱤᱠᱷ ᱦᱤᱞᱳᱜ᱾ ᱟᱨ 6 ᱢᱟᱥ ᱥᱟᱡᱟ ᱠᱟᱴᱟᱣ ᱞᱟᱜᱟᱣ ᱟᱭᱟ᱾ ᱦᱮᱸ, 6 ᱢᱟᱥ ᱥᱟᱡᱟ ᱢᱟ ᱠᱟᱴᱟᱣ ᱞᱟᱜᱟᱣ ᱟᱭ ᱜᱮ, ᱢᱮᱱᱠᱷᱟᱱ ᱴᱟᱠᱟ ᱫᱚ ᱩᱱᱟᱹᱜ ᱜᱮ ᱮᱢᱚᱜ ᱞᱟᱜᱟᱣ ᱟᱭᱟ᱾ ᱛᱤᱱᱟᱹᱜ? 5 ᱠᱟᱨᱳᱲ ᱴᱟᱠᱟ ᱠᱷᱚᱱ ᱤᱱᱴᱟᱨᱮᱥᱴ ᱥᱚᱢᱮᱛ 9 ᱠᱟᱨᱳᱲ ᱴᱟᱠᱟ᱾ ᱱᱤᱭᱟᱹ 5 ᱠᱟᱨᱳᱲ ᱴᱟᱠᱟ ᱠᱷᱚᱱ 9 ᱠᱟᱨᱳᱲ ᱴᱟᱠᱟ ᱮᱢᱚᱜ ᱜᱮ ᱞᱟᱜᱟᱣ ᱟᱭᱟ 6 ᱢᱟᱥ ᱥᱮ ᱡᱮᱞ ᱠᱷᱟᱴᱟᱣ ᱠᱟᱛᱮ ᱨᱮᱦᱚᱸ᱾ ᱢᱤᱫᱴᱮᱡ ᱠᱟᱛᱷᱟᱭ ᱵᱟᱰᱟᱭ ᱠᱟᱜ ᱯᱮ, ᱡᱮᱞ ᱠᱷᱟᱴᱟᱣ ᱠᱟᱛᱮ ᱫᱚ ᱴᱟᱠᱟ ᱫᱚ ᱵᱟᱝ ᱢᱟᱯᱚᱜ ᱜᱮᱭᱟ᱾ ᱦᱮᱸ, ᱚᱠᱚᱭᱮ ᱮᱢ ᱠᱟᱣᱟᱜ ᱢᱮ ᱩᱱᱤ ᱡᱩᱫᱤ ᱢᱟᱯ ᱮ ᱮᱢᱟᱢ ᱠᱷᱟᱡ, ᱛᱟᱦᱞᱮ ᱫᱚ ᱟᱞᱟᱫᱟ ᱠᱟᱛᱷᱟ ᱠᱟᱱᱟ᱾ ᱢᱮᱱᱠᱷᱟᱱ ᱡᱮᱞ ᱠᱷᱟᱴᱟᱣ ᱠᱟᱛᱮ ᱫᱚ ᱴᱟᱠᱟ ᱫᱚ ᱵᱟᱝ ᱥᱳᱫᱷᱚᱜ ᱜᱮᱭᱟ᱾ ᱟᱨ ᱨᱟᱡᱽᱯᱟᱞ ᱭᱟᱫᱚᱵ ᱴᱷᱮᱡ ᱦᱚᱸ ᱱᱚᱣᱟ ᱜᱮ ᱦᱩᱭᱩᱜᱚᱜᱼᱟ᱾ ᱮᱱᱠᱷᱟᱱ ᱪᱮᱫᱟᱜ ᱡᱮᱞ ᱮ ᱠᱷᱟᱴᱟᱣ ᱮᱱᱟ? ᱚᱱᱟ ᱟᱭᱤᱱ ᱮ ᱨᱟᱹᱯᱩᱫ ᱟᱠᱟᱫ, ᱠᱟᱨᱚᱱ ᱩᱱᱤ ᱪᱮᱠ ᱵᱟᱣᱩᱱᱥ ᱮᱱ ᱛᱟᱭ, ᱚᱱᱟ ᱠᱷᱟᱹᱛᱤᱨ ᱛᱮ᱾ ᱟᱫᱚ ᱯᱮ ᱵᱩᱡᱷᱟᱹᱣ ᱠᱮᱫᱟ ᱯᱟᱞᱮᱱ ᱯᱷᱟᱨᱪᱟ ᱯᱷᱟᱨᱪᱟ ᱡᱮ ᱡᱮᱞ ᱠᱷᱟᱱᱟ ᱪᱟᱞᱟᱜ ᱨᱮᱭᱟᱜ ᱠᱟᱨᱚᱱ ᱫᱚ ᱪᱮᱫ ᱠᱟᱱᱟ? ᱞᱳᱱ ᱴᱟᱠᱟ ᱠᱟᱨᱚᱱ ᱛᱮᱫᱚ ᱵᱟᱝ, ᱥᱮ ᱫᱷᱟᱨ ᱴᱟᱠᱟ ᱠᱟᱨᱚᱱ ᱛᱮᱫᱚ ᱵᱟᱝ, ᱴᱟᱠᱟ ᱵᱟᱭ ᱮᱢ ᱫᱟᱲᱮᱭᱟᱜ ᱠᱟᱱ ᱚᱱᱟ ᱠᱟᱨᱚᱱ ᱛᱮᱫᱚ ᱵᱟᱝ᱾ ᱚᱱᱟ ᱪᱮᱠ ᱵᱟᱣᱩᱱᱥ ᱮᱱ ᱠᱷᱟᱹᱛᱤᱨ ᱛᱮ ᱩᱱᱤ ᱫᱚ ᱛᱤᱦᱟᱲ ᱡᱮᱞ ᱮ ᱪᱟᱞᱟᱣ ᱟᱠᱟᱱᱟ᱾ ᱟᱨ ᱱᱤᱛᱚᱜ ᱱᱩᱭ ᱚᱠᱚᱭ ᱦᱚᱸ ᱵᱟᱝ ᱠᱚ ᱜᱚᱲᱚᱣᱟᱭ ᱠᱟᱱᱟ᱾ ᱟᱨ ᱚᱱᱠᱟ ᱞᱮᱠᱟᱛᱮ ᱜᱚᱲᱚ ᱞᱟᱹᱜᱤᱫ ᱮ ᱥᱩᱨ ᱟᱠᱟᱱᱟ ᱥᱳᱱᱩ ᱥᱩᱫ᱾ ᱩᱱᱤ ᱢᱮᱱ ᱟᱠᱟᱫᱼᱟ ᱡᱮ ᱢᱤᱫᱴᱮᱱ ᱥᱤᱱᱮᱢᱟ, ᱡᱟᱦᱟᱸᱴᱟᱜ ᱥᱤᱱᱮᱢᱟ ᱨᱮᱜᱮ ᱩᱱᱤ ᱥᱤᱜᱽᱱᱮᱪᱟᱨᱟᱜᱼᱟ, ᱩᱱᱤ ᱥᱤᱜᱽᱱᱮᱪᱟᱨᱟᱜᱼᱟ ᱢᱟᱱᱮ ᱚᱱᱟ ᱨᱮᱭᱟᱜ ᱨᱤᱠᱥ ᱮ ᱦᱟᱛᱟᱣᱟ᱾ ᱚᱱᱟ ᱥᱤᱱᱮᱢᱟ ᱡᱩᱫᱤ ᱪᱟᱞᱟᱣ ᱞᱮᱱᱠᱷᱟᱱ ᱢᱟ ᱴᱟᱠᱟ ᱨᱩᱣᱟᱹᱲᱚᱜᱼᱟ, 9 ᱠᱟᱨᱳᱲ ᱡᱟᱭᱜᱟ ᱨᱮ 18 ᱠᱟᱨᱳᱲ ᱦᱚᱸ ᱦᱩᱭ ᱫᱟᱲᱮᱭᱟᱜᱼᱟ᱾ ᱟᱨ ᱚᱱᱠᱟ ᱱᱩᱭᱟᱜ ᱨᱤᱱ ᱪᱟᱵᱟᱜᱼᱟ ᱥᱳᱱᱩ ᱥᱩᱫᱟᱜ ᱢᱮᱱ᱾ ᱟᱨ ᱱᱚᱝᱠᱟ ᱞᱮᱠᱟᱛᱮ ᱩᱱᱤ ᱦᱮᱞᱯ ᱮ ᱧᱟᱢᱟ ᱟᱨ ᱩᱱᱤᱭᱟᱜ ᱦᱩᱭᱩᱜᱼᱟ, ᱟᱨ ᱞᱚᱥ ᱮ ᱡᱚᱢ ᱠᱷᱟᱡ ᱥᱳᱱᱩ ᱥᱩᱫ ᱮ ᱡᱚᱢᱟ, ᱱᱚᱝᱠᱟᱱᱟᱜ ᱵᱮᱯᱟᱨ᱾ ᱛᱮᱡᱽ ᱯᱨᱚᱛᱟᱯ ᱭᱟᱫᱚᱵ ᱦᱚᱸᱭ ᱢᱮᱱ ᱟᱠᱟᱫᱼᱟ ᱚᱱᱠᱟ ᱜᱮ ᱛᱤᱱᱟᱹᱜ ᱴᱟᱠᱟ ᱪᱚᱝ ᱮᱢᱚᱜᱼᱟ, 50 ᱞᱟᱠᱷ ᱵᱟᱝ ᱫᱚ 25 ᱞᱟᱠᱷ ᱱᱚᱝᱠᱟ ᱜᱮ ᱱᱟᱦᱟᱜ᱾ ᱟᱨ ᱨᱚᱵᱤᱱᱫᱨᱚᱡᱤᱛ ᱢᱤᱭᱩᱡᱤᱠ ᱯᱨᱚᱰᱭᱩᱥᱟᱨ ᱠᱟᱱᱟᱭ, ᱱᱩᱭ ᱫᱚᱭ ᱢᱮᱱ ᱟᱠᱟᱫᱼᱟ 1 ᱠᱟᱨᱳᱲ ᱴᱟᱠᱟᱭ ᱮᱢᱟᱭᱟ, ᱱᱚᱝᱠᱟᱱᱟᱜ ᱠᱟᱛᱷᱟ ᱢᱮᱱᱟᱜᱼᱟ᱾ ᱦᱮᱸ, ᱟᱫᱚ ᱱᱚᱝᱠᱟᱱᱟᱜ ᱴᱟᱠᱟ ᱠᱤᱪᱷᱩ ᱴᱟᱠᱟᱭ ᱮᱢ ᱞᱮᱠᱷᱟᱱ ᱚᱱᱟ 6 ᱢᱟᱥ ᱞᱟᱦᱟ ᱨᱮᱦᱚᱸᱭ ᱩᱰᱩᱠ ᱫᱟᱲᱮᱭᱟᱜᱼᱟ᱾ ᱠᱤᱪᱷᱩ ᱴᱟᱠᱟᱭ ᱮᱢ ᱞᱮᱠᱷᱟᱱ 6 ᱢᱟᱥ ᱞᱟᱦᱟ ᱨᱮᱦᱚᱸᱭ ᱩᱰᱩᱠ ᱫᱟᱲᱮᱭᱟᱜᱼᱟ᱾ ᱱᱚᱣᱟ ᱫᱚ ᱥᱟᱹᱨᱤᱭᱟᱜ ᱠᱟᱛᱷᱟ ᱠᱟᱱᱟ, ᱥᱟᱡᱟ ᱠᱚᱢᱟᱣ ᱫᱟᱲᱮᱭᱟᱜᱼᱟ᱾ ᱟᱨ ᱱᱩᱭᱟᱜ ᱢᱟᱱᱮ ᱤᱭᱟᱨᱞᱤ ᱤᱱᱠᱟᱢ ᱥᱮ ᱱᱩᱭᱟᱜ ᱯᱨᱚᱯᱟᱨᱴᱤ ᱡᱩᱫᱤ ᱵᱚᱱ ᱧᱮᱞ ᱞᱮᱠᱷᱟᱱ ᱡᱮ 80 ᱠᱷᱚᱱ 85 ᱠᱳᱴᱤ ᱴᱟᱠᱟ ᱥᱚᱢᱯᱚᱛᱛᱤ ᱢᱮᱱᱟᱜ ᱛᱟᱭᱟ, ᱟᱭᱟᱜ ᱯᱨᱚᱯᱟᱨᱴᱤ ᱱᱤᱛᱚᱜᱟᱜ ᱱᱮᱴᱣᱟᱨᱛᱷ ᱱᱩᱱᱟᱹᱜ ᱢᱮᱱᱟᱜ ᱛᱟᱭᱟ᱾ ᱟᱨ ᱩᱱᱤ ᱢᱟᱱᱮ ᱵᱚᱪᱷᱚᱨ ᱨᱮ ᱤᱱᱠᱟᱢ ᱢᱮᱱᱟᱜ ᱛᱟᱭᱟ 1 ᱠᱳᱴᱤ ᱠᱷᱚᱱ 2 ᱠᱳᱴᱤ ᱴᱟᱠᱟ ᱵᱚᱪᱷᱚᱨ ᱨᱮ ᱤᱱᱠᱟᱢᱟ᱾ ᱟᱨ ᱢᱟᱹᱦᱱᱟᱹ, ᱥᱚᱨᱤ, 4 ᱠᱳᱴᱤ ᱠᱷᱚᱱ 7 ᱠᱳᱴᱤ ᱴᱟᱠᱟ ᱵᱚᱪᱷᱚᱨ ᱨᱮ ᱤᱱᱠᱟᱢᱟ ᱱᱩᱭ ᱱᱚᱝᱠᱟ᱾ ᱟᱫᱚ ᱱᱚᱜᱼᱚᱭ 4 ᱠᱳᱴᱤ ᱠᱷᱚᱱ 7 ᱠᱳᱴᱤ ᱴᱟᱠᱟᱭ ᱤᱱᱠᱟᱢ ᱠᱮᱫ ᱨᱮᱦᱚᱸ ᱮᱱᱨᱮᱦᱚᱸ ᱵᱟᱭ ᱥᱳᱫᱷ ᱫᱟᱲᱮᱭᱟᱜ ᱠᱟᱱ ᱛᱟᱦᱮᱱᱟ, ᱠᱟᱨᱚᱱ ᱱᱚᱜᱼᱚᱭ EMI ᱠᱚ ᱢᱮᱱᱟᱜ ᱛᱟᱭᱟ, ᱚᱱᱟ ᱞᱳᱱ ᱮ ᱦᱟᱛᱟᱣ ᱠᱟᱜ, ᱚᱱᱟ ᱨᱮᱭᱟᱜ ᱥᱩᱫ ᱵᱮᱭᱟᱡᱽ ᱠᱚ ᱮᱢᱚᱜ ᱮᱢᱚᱜ ᱛᱮᱜᱮ ᱟᱨᱦᱚᱸ ᱮᱴᱟᱜ ᱮᱴᱟᱜ ᱢᱮᱱᱟᱜ ᱛᱟᱭᱟ, ᱚᱱᱟ ᱠᱚ ᱠᱟᱨᱚᱱ ᱛᱮ ᱱᱚᱣᱟ ᱚᱵᱚᱥᱛᱷᱟ ᱦᱩᱭ ᱟᱠᱟᱱ ᱛᱟᱭᱟ᱾ ᱟᱨ ᱱᱤᱛ ᱫᱷᱟᱹᱵᱤᱡ ᱨᱮᱦᱚᱸ ᱱᱩᱠᱩ ᱯᱮᱭᱟ ᱦᱚᱲ ᱪᱷᱟᱲᱟ, ᱥᱳᱱᱩ ᱥᱩᱫ, ᱛᱮᱡᱽ ᱯᱨᱚᱛᱟᱯ ᱭᱟᱫᱚᱵ ᱟᱨ ᱨᱚᱵᱤᱱᱫᱨᱚᱡᱤᱛ, ᱱᱩᱠᱩ ᱵᱟᱫ ᱠᱟᱛᱮ ᱮᱴᱟᱜ ᱠᱚᱫᱚ ᱱᱤᱛ ᱨᱮᱦᱚᱸ ᱟᱵᱚᱨᱮᱱ ᱨᱟᱡᱽᱯᱟᱞ ᱭᱟᱫᱚᱵ ᱵᱟᱝ ᱠᱚ ᱜᱚᱲᱚ ᱠᱟᱣᱫᱮᱭᱟ᱾ ᱛᱚ ᱱᱤᱭᱟᱹ ᱢᱤᱫᱴᱮᱱ ᱫᱤᱥᱟᱹ ᱠᱟᱜ ᱯᱮ, ᱟᱯᱮ ᱡᱚᱠᱷᱚᱱ ᱟᱯᱮ ᱞᱳᱱ ᱯᱮ ᱦᱟᱛᱟᱣᱟ, ᱞᱳᱱ ᱯᱮ ᱦᱟᱛᱟᱣ ᱠᱷᱟᱡ ᱟᱯᱮ ᱴᱟᱠᱟ ᱵᱟᱯᱮ ᱥᱳᱫᱷ ᱫᱟᱲᱮᱭᱟᱜ ᱠᱷᱟᱱ ᱟᱯᱮ ᱪᱮᱠ ᱯᱮᱨᱮᱡ ᱠᱟᱛᱮ ᱟᱞᱚ ᱯᱮ ᱮᱢᱟ᱾ ᱪᱮᱠ ᱮᱢ ᱠᱟᱛᱮ ᱯᱮ ᱯᱮᱨᱮᱡ ᱞᱮᱠᱷᱟᱡ, ᱮᱢ ᱞᱮᱠᱷᱟᱱ ᱟᱨ ᱪᱮᱠ ᱵᱟᱣᱩᱱᱥ ᱞᱮᱱᱠᱷᱟᱱ ᱟᱯᱮᱭᱟᱜ ᱮᱨᱮᱥᱴ ᱦᱚᱸ ᱦᱩᱭ ᱫᱟᱲᱮᱭᱟᱜᱼᱟ, ᱠᱟᱨᱚᱱ ᱟᱢ ᱫᱷᱳᱠᱟᱵᱟᱡᱽ ᱞᱮᱠᱟ ᱚᱸᱰᱮ ᱫᱚᱢ ᱩᱯᱨᱩᱢᱚᱜᱼᱟ᱾ ᱟᱢ ᱴᱷᱚᱠᱵᱟᱡᱽ ᱞᱮᱠᱟᱢ ᱩᱯᱨᱩᱢᱚᱜᱼᱟ, ᱪᱤᱴᱤᱝᱵᱟᱡᱽ ᱞᱮᱠᱟᱢ ᱩᱯᱨᱩᱢᱚᱜᱼᱟ᱾ ᱟᱨ ᱱᱚᱣᱟ ᱠᱚ ᱠᱷᱟᱹᱛᱤᱨ ᱛᱮ ᱟᱯᱮᱭᱟᱜ ᱱᱚᱝᱠᱟ ᱥᱟᱡᱟ ᱟᱯᱮᱭᱟᱜ ᱦᱚᱸ ᱦᱩᱭ ᱫᱟᱲᱮᱭᱟᱜ ᱠᱟᱱᱟ᱾ ᱞᱳᱱ ᱠᱷᱟᱹᱛᱤᱨ ᱛᱮᱫᱚ ᱡᱮᱞ ᱵᱟᱭ ᱪᱟᱞᱟᱣ ᱠᱟᱱᱟ, ᱪᱮᱠ ᱵᱟᱣᱩᱱᱥ ᱠᱷᱟᱹᱛᱤᱨ ᱛᱮ ᱪᱟᱞᱟᱣ ᱠᱟᱱᱟ, ᱥᱚᱡᱷᱮ ᱠᱟᱛᱷᱟ ᱛᱮᱫᱚ ᱱᱚᱣᱟ ᱵᱚᱱ ᱢᱮᱱ ᱫᱟᱲᱮᱭᱟᱜᱼᱟ᱾ ᱢᱟ ᱮᱱᱠᱷᱟᱱ ᱵᱚᱞᱤᱣᱩᱰ ᱨᱮ ᱪᱮᱫ ᱞᱮᱠᱟ ᱥᱚᱢᱚᱥᱭᱟ ᱟᱵᱚᱨᱮᱱ ᱨᱟᱡᱽᱯᱟᱞ ᱭᱟᱫᱚᱵᱟᱜ, ᱚᱱᱠᱟᱜᱮ ᱟᱵᱚ ᱥᱟᱱᱛᱟᱞᱤ ᱯᱷᱤᱞᱢ ᱤᱱᱰᱟᱥᱴᱨᱤ ᱨᱮᱦᱚᱸ ᱯᱨᱮᱢ ᱫᱟ ᱛᱟᱠᱚ ᱟᱨ ᱯᱨᱤᱭᱚ ᱦᱮᱢᱵᱨᱚᱢ ᱟᱨ ᱱᱚᱛᱮ ᱨᱟᱡᱽ ᱫᱟᱫᱟ ᱟᱨᱦᱚᱸ ᱮᱢᱟᱱ ᱮᱢᱟᱱ ᱡᱟᱦᱟᱸ ᱢᱮᱱᱟᱜ ᱠᱚ ᱛᱟᱵᱚᱱ ᱟᱵᱚᱨᱮᱱ ᱥᱟᱱᱛᱟᱞᱤ ᱯᱷᱤᱞᱢ ᱤᱱᱰᱟᱥᱴᱨᱤ ᱨᱮᱱ, ᱱᱩᱠᱩ ᱠᱚᱦᱚᱸ ᱟᱥᱟᱢ ᱵᱷᱤᱡᱤᱴ ᱤᱫᱤ ᱠᱟᱛᱮ ᱟᱹᱰᱤ ᱜᱟᱱ ᱡᱳᱨᱥᱳᱨ ᱢᱤᱫᱴᱮᱱ ᱠᱚᱱᱴᱨᱳᱵᱷᱟᱨᱥᱤ ᱟᱹᱰᱤ ᱟᱸᱴ ᱪᱟᱞᱟᱜ ᱠᱟᱱᱟ, ᱱᱚᱝᱠᱟ ᱪᱟᱞᱟᱜ ᱠᱟᱱᱟ᱾ ᱢᱮᱱᱠᱷᱟᱱ ᱫᱮᱞᱟ ᱟᱵᱚ ᱨᱟᱡᱽᱯᱟᱞ ᱭᱟᱫᱚᱵ ᱪᱤᱠᱟᱹᱛᱮᱵᱚᱱ ᱜᱚᱲᱚ ᱟᱭᱟ, ᱚᱱᱟ ᱠᱟᱱᱟ ᱦᱩᱫᱤᱥ ᱨᱮᱭᱟᱜ ᱠᱟᱛᱷᱟ᱾ ᱤᱧᱟᱹᱜ ᱢᱮᱱ ᱨᱮᱫᱚ ᱱᱚᱝᱠᱟ ᱜᱮ, ᱡᱩᱫᱤ ᱱᱟᱣᱟ ᱱᱤᱛᱚᱜ ᱡᱟᱦᱟᱸ ᱯᱷᱤᱞᱢ ᱠᱚ ᱦᱮᱡ ᱞᱮᱱᱠᱷᱟᱱ ᱨᱟᱡᱽᱯᱟᱞ ᱭᱟᱫᱚᱵᱟᱜ, ᱡᱮ ᱟᱵᱚ ᱵᱚᱱ ᱥᱟᱯᱳᱨᱴ ᱮᱢᱟ, ᱟᱵᱚ ᱵᱚᱱ ᱥᱟᱯᱳᱨᱴ ᱮᱢᱟ ᱩᱱᱤᱭᱟᱜ ᱥᱤᱱᱮᱢᱟ ᱠᱚ ᱧᱮᱞ ᱠᱟᱛᱮ, ᱮᱱᱠᱷᱟᱱ ᱟᱵᱚ ᱵᱚᱱ ᱵᱷᱟᱜᱮ ᱵᱚᱱ ᱠᱟᱹᱢᱤ ᱫᱟᱲᱮᱭᱟᱜᱼᱟ᱾ ᱟᱨ ᱵᱟᱝᱠᱷᱟᱱ ᱟᱵᱚ ᱱᱚᱣᱟ ᱵᱚᱱ ᱠᱩᱨᱩᱢᱩᱴᱩ ᱫᱟᱲᱮᱭᱟᱜᱼᱟ ᱡᱮ ᱨᱟᱡᱽᱯᱟᱞ ᱭᱟᱫᱚᱵᱟᱜ ᱤᱫᱤ ᱠᱟᱛᱮ ᱟᱭᱢᱟ ᱠᱤᱪᱷᱩ ᱯᱳᱥᱴ, ᱟᱨ ᱤᱧᱟᱹᱜ ᱵᱷᱤᱰᱤᱭᱳ ᱦᱚᱸ ᱚᱱᱠᱟ ᱯᱮ ᱥᱮᱭᱟᱨ ᱫᱟᱲᱮᱭᱟᱜᱼᱟ ᱟᱯᱮᱭᱟᱜ ᱯᱷᱮᱥᱵᱩᱠ ID ᱨᱮᱦᱚᱸ ᱟᱨ ᱣᱟᱴᱥᱮᱯ ᱜᱨᱩᱯ ᱨᱮᱦᱚᱸ ᱥᱮᱭᱟᱨ ᱛᱟᱵᱚ ᱯᱮ᱾ ᱤᱱᱟᱹᱠᱷᱟᱱ ᱟᱨᱦᱚᱸ ᱟᱭᱢᱟ ᱦᱚᱲ ᱠᱚ ᱵᱟᱲᱟᱭᱟ ᱡᱮ ᱪᱮᱠ ᱵᱟᱣᱩᱱᱥ ᱠᱷᱟᱹᱛᱤᱨ ᱛᱮ ᱡᱮᱞ ᱠᱷᱟᱱᱟ ᱪᱟᱞᱟᱣ ᱫᱟᱲᱮᱭᱟᱜᱼᱟ᱾ ᱢᱟ ᱮᱱᱠᱷᱟᱱ ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ ᱟᱨ ᱥᱟᱸᱜᱮ ᱢᱟᱪᱷᱟ ᱦᱚᱲ ᱴᱷᱮᱱ ᱥᱮᱭᱟᱨ ᱛᱟᱵᱚ ᱯᱮ᱾